ᱫᱮᱭᱟ ᱥᱮᱫ ᱢᱟᱹᱭᱞᱟᱹ ᱢᱮᱱᱟᱜ ᱛᱟᱭᱟ ᱠᱤᱱᱛᱩ᱾ ᱫᱮᱭᱟ ᱥᱮᱫ ᱫᱚ ᱚᱠᱚᱭ ᱤᱥᱠᱤᱨᱤᱭᱟ? ᱮᱭ! ᱪᱮᱫ ᱞᱮᱠᱟ? ᱵᱩᱡᱷᱟᱹᱣ ᱠᱮᱫᱟ ᱞᱮ, ᱵᱩᱡᱷᱟᱹᱣ ᱠᱮᱫᱟ ᱞᱮ᱾ ᱪᱷᱚᱵᱤ ᱦᱚᱪᱪᱷᱮ, ᱪᱷᱚᱵᱤ, ᱵᱷᱤᱰᱤᱭᱳ ᱦᱚᱪᱪᱷᱮ, ᱵᱷᱤᱰᱤᱭᱳ ᱦᱚᱪᱪᱷᱮ, ᱵᱷᱤᱰᱤᱭᱳ ᱦᱚᱪᱪᱷᱮ, ᱵᱷᱤᱰᱤᱭᱳ ᱦᱚᱪᱪᱷᱮ। ᱢᱚᱡᱽ ᱛᱮ ᱰᱟᱹᱵᱽᱨᱟᱹ ᱠᱟᱛᱮ ᱵᱮᱱ᱾ আরে আমি এদিকে যাচ্ছি তো, থাম। এদিকে নিতে হবে, থাম। ᱫᱮᱭᱟ ᱥᱮᱫ ᱫᱚ ᱚᱠᱚᱭ ᱤᱥᱠᱤᱨ ᱫᱚ, ᱫᱮᱭᱟ ᱥᱮᱫ? ᱱᱚᱜᱼᱚᱭ ᱧᱮᱞᱮ ᱠᱟᱱᱟ ᱪᱮᱫ ᱞᱮᱠᱟ ᱵᱟᱭ ᱤᱥᱠᱤᱨ ᱫᱟ᱾ ᱨᱚᱝᱜᱚ ᱪᱚᱫᱟ ᱟᱲᱟᱝ ᱜᱮᱭᱟ᱾ ᱤᱥᱠᱤᱨ ᱜᱮᱭᱟ ᱠᱚ ᱥᱮ? ভিডিও হচ্ছে, যাস। ᱟᱞᱚ, ᱩᱱᱟᱹᱜ ᱫᱚ ᱟᱞᱚᱢ ᱩᱭᱩᱝᱟ᱾ ᱟᱵᱚ ᱫᱚ ᱡᱮᱦᱮᱛᱩ ᱠᱮᱢᱮᱨᱟᱢᱮᱱ ᱠᱟᱱᱟ ᱵᱟᱝ? ᱟᱹᱰᱤ ᱟᱹᱰᱤ ᱡᱩᱫᱟᱹ, ᱟᱹᱰᱤ ᱡᱩᱫᱟᱹ ᱦᱟᱹᱲᱩᱵ ᱢᱮᱱᱟᱜᱼᱟ᱾ ᱟᱢ ᱛᱮᱫᱚ ᱟᱞᱚᱢ ᱤᱥᱠᱤᱨ ᱦᱟᱛᱟᱲᱚᱜᱼᱟ ᱭᱟ᱾ ᱟᱢ ᱛᱮᱫᱚ ᱮᱠᱫᱚᱢ ᱤᱥᱠᱤᱨᱚᱜ ᱠᱟᱱᱟ, ᱪᱮᱫ ᱞᱮᱠᱟ ᱛᱟᱦᱞᱮ? ᱪᱮᱫ ᱞᱮᱠᱟ ᱥᱟᱺᱜᱤᱧ ᱥᱮᱫ? ᱢᱚᱪᱟ ᱜᱮᱛᱚ᱾ ᱨᱟᱠᱷ, ᱨᱟᱠᱷ, ᱨᱟᱠᱷ᱾ ᱵᱚᱦᱚᱜ ᱢᱚᱡᱽ ᱛᱮ, ᱟᱪᱪᱷᱟ, ᱵᱚᱦᱚᱜ ᱢᱚᱡᱽ ᱛᱮ ᱥᱟᱵᱩᱱ ᱵᱮᱱ, ᱟᱪᱪᱷᱟ᱾ ᱤᱥᱠᱤᱨᱟᱢ, ᱤᱥᱠᱤᱨᱟᱢ᱾ ᱵᱚᱦᱚᱜ ᱴᱷᱟᱯ, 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 ᱴᱷᱟᱯ᱾ ᱥᱤᱢᱯᱩ? ᱴᱷᱟᱯ, ᱴᱷᱟᱯ ᱮ ᱥᱤᱢᱯᱩᱭᱟ᱾ ᱥᱤᱢᱯᱩ ᱵᱟᱹᱱᱩᱜ᱾ ᱥᱤᱢᱯᱩ ᱢᱟ ᱵᱟᱹᱱᱩᱜ ᱫᱚ᱾ ᱥᱮ ᱢᱮᱱᱟᱜᱼᱟ? ᱮᱠᱫᱚᱢ ᱫᱟᱭᱟ ᱜᱮ ᱵᱟᱹᱱᱩᱜᱼᱟ, ᱦᱟᱞᱮ, ᱦᱟᱞᱮ, ᱧᱮᱞ ᱠᱤᱱ ᱢᱮ, ᱮᱠᱫᱚᱢ ᱫᱟᱭᱟ ᱜᱮ ᱵᱟᱹᱱᱩᱜᱼᱟ ᱮᱠᱫᱚᱢ᱾ ᱱᱚᱣᱟ ᱢᱟ ᱥᱤᱢᱯᱩ ᱢᱟ ᱵᱟᱝ ᱠᱟᱱ, ᱤᱭᱟᱹ ᱠᱟᱱ᱾ ᱥᱤᱢᱯᱚᱞ᱾ ᱥᱤᱢᱯᱚᱞ, ᱥᱤᱢᱯᱚᱞ᱾ 1000 টাকা দাম আছে, এমনি না। ᱥᱤᱢᱯᱚᱞ ᱠᱟᱱᱟ, ᱥᱤᱢᱯᱚᱞ᱾ হ্যাঁ। দাদাগিরি করিস না, না? দাদাগিরি করিস না। ᱟᱭᱳ ᱠᱚ ᱥᱤᱢᱯᱚᱞ᱾ ᱟᱹᱰᱤ ᱞᱮᱸᱡᱮᱨᱮᱢ ᱥᱟᱯᱷᱟᱭ ᱤᱫᱤᱜ ᱠᱟᱱ᱾ ᱤᱫᱤ ᱢᱮᱭᱟᱞᱮ ᱦᱟᱸᱜ᱾ ᱡᱩᱞ ᱩᱛᱟᱹᱨ ᱠᱮᱫ ᱛᱟᱭᱟ ᱵᱚᱦᱚᱜ᱾ ᱵᱚᱦᱚᱜ ᱫᱚ ᱡᱩᱞ ᱠᱮᱫᱟᱭ ᱭᱟ᱾ ᱱᱟᱹᱛᱩ ᱠᱚ ᱚᱠᱟᱢ ᱧᱮᱞ ᱦᱚᱪᱚ ᱠᱮᱫ ᱛᱟᱭ? ᱜᱚᱥᱮ ᱞᱮᱫ ᱢᱮᱭᱟ ᱥᱮ ᱵᱟᱝ ᱭᱟ? ᱚᱠᱟ ᱵᱟᱰᱟᱭ? ᱰᱟᱦᱟᱨ ᱦᱚᱪᱚ ᱠᱮᱫᱮᱭᱟ ᱠᱤᱱ, ᱦᱟᱭ ᱨᱮ ᱜᱚ᱾ ᱚᱱᱮ ᱪᱮᱛᱟᱱ ᱪᱮᱛᱟᱱ ᱤᱥᱠᱤᱨ ᱤᱫᱤ ᱠᱟᱱᱟ, ᱧᱮᱞ ᱢᱮ᱾ ᱨᱟᱫᱟ, ᱨᱟᱫᱟ ᱤᱥᱠᱤᱨ ᱨᱮᱵᱮᱱ᱾ ᱪᱮᱛᱟᱱ ᱤᱥᱠᱤᱨ ᱵᱚᱦᱚᱜ ᱢᱚᱡᱽ ᱥᱟᱵᱩᱱ ᱵᱟᱝ ᱛᱟᱦᱮᱱ ᱠᱟᱱᱟ᱾ ᱵᱟᱝ, ᱜᱟᱭᱜᱚᱢ ᱫᱮ ᱠᱤᱱ ᱢᱚᱱᱮ ᱦᱚᱭ, ᱜᱟᱭᱜᱚᱢ᱾ ᱦᱟᱭ ᱨᱮ, ᱦᱟᱭ ᱨᱮ, ᱥᱤ ᱠᱚ ᱩᱰᱩᱝ ᱮᱱᱟ, ᱦᱟᱭ ᱨᱮ, ᱦᱟᱭ ᱨᱮ᱾ ᱞᱟᱹᱯᱤᱛᱟᱜ ᱵᱚᱦᱚᱜ ᱥᱚᱢᱟᱱ ᱥᱤᱢ ᱢᱟᱠᱚ ᱩᱰᱩᱝ ᱮᱱ᱾ ᱳᱭ, ᱥᱤ ᱧᱮᱞ ᱦᱚᱪᱚ ᱞᱮᱢᱮ, ᱪᱮᱫ ᱞᱮᱠᱟᱢ ᱩᱰᱩᱠ ᱠᱮᱫ ᱠᱚᱣᱟ? ᱟᱭᱢᱟ ᱰᱷᱮᱨ ᱥᱤ ᱧᱮᱞ ᱞᱮᱫ ᱠᱚᱣᱟ ᱠᱤᱱᱛᱩ᱾ ᱟᱢ ᱛᱮᱫᱚ ᱟᱞᱚᱢ ᱥᱟᱵᱩᱱᱚᱜᱼᱟ ᱭᱟ᱾ ᱟᱨ ᱪᱮᱫᱟᱜ ᱪᱟᱞᱟᱣ ᱫᱚ? ᱵᱟᱹᱧ ᱧᱟᱢ ᱠᱚᱫᱚ᱾ ᱟᱨᱦᱚᱸ ᱢᱮᱫ ᱟᱭ, ᱢᱮᱫ ᱟᱭ ᱛᱮ ᱤᱥᱠᱤᱨᱚᱜ ᱠᱟᱱᱟ᱾ ᱤᱥᱠᱤᱨ ᱥᱟᱯᱷᱟ ᱢᱮᱭᱟ᱾ ᱪᱮᱫ ᱞᱟᱹᱜᱤᱫ ᱢᱮᱱᱟᱜ ᱠᱤᱱᱟ ᱱᱟᱹᱯᱤᱛ ᱫᱚ? ᱪᱮᱫ ᱠᱟᱱᱟ ᱥᱟᱯᱷᱟ ᱠᱮᱫ ᱢᱮᱭᱟ? ᱵᱟᱢ ᱴᱷᱤᱠ ᱞᱮᱫᱟ᱾ ᱮᱠᱮᱱ ᱞᱳ ᱦᱮᱱᱟᱜᱼᱟ, ᱞᱳ᱾ ᱱᱟᱹᱯᱤᱛ ᱵᱟᱵᱮᱱ ᱵᱟᱭ ᱤᱥᱠᱤᱨ ᱫᱟᱲᱮᱭᱟᱜ ᱠᱟᱱ᱾ ᱫᱟᱜ ᱟᱛᱟᱝ ᱠᱟᱱ ᱨᱮᱦᱚᱸ ᱵᱟᱹᱠᱤᱱ ᱮᱢᱟᱭ ᱠᱟᱱᱟ᱾ ᱦᱮᱸ? ᱱᱟᱹᱯᱤᱛ ᱜᱮ ᱫᱩᱨᱵᱚᱞ ᱜᱮᱭᱟ᱾ ᱱᱟᱹᱯᱤᱛ ᱫᱚ ᱫᱩᱨᱵᱚᱞ ᱱᱟ᱾ ᱫᱩᱨᱵᱚᱞ ᱱᱟᱭ ᱱᱟᱹᱯᱤᱛ᱾ ᱫᱩᱨᱵᱚᱞ ᱱᱟᱭ, ᱫᱩᱨᱵᱚᱞ ᱱᱟᱭ, ᱞᱟᱸᱜᱟᱭᱮᱱᱟᱭ᱾ ᱚᱠᱟ ᱞᱮᱠᱟᱱ ᱱᱟᱹᱯᱤᱛ ᱛᱚᱵᱮ? ᱱᱟᱹᱯᱤᱛ ᱚᱱᱮ ᱥᱟᱵᱩᱱ ᱠᱚ ᱢᱮᱱᱟᱜ ᱜᱮᱭᱟ, ᱚᱱᱮ᱾ ᱠᱷᱟᱹᱞᱤ ᱵᱚᱦᱚᱜ ᱜᱮ ᱛᱮ᱾ ᱱᱚᱛᱮ ᱢᱟ ᱵᱟᱹᱱᱩᱜ᱾ ᱥᱩᱫᱷᱟᱹ᱾ ᱦᱟᱱᱮ ᱩᱱᱟᱹᱜ ᱢᱟᱹᱭᱞᱟᱹ ᱧᱮᱞ ᱧᱟᱢᱚᱜ ᱠᱟᱱᱟ᱾ ᱢᱟ, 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 ᱢᱟ᱾ ᱩᱱᱠᱤ ᱥᱩᱠᱨᱤ ᱦᱚᱯᱚᱱ ᱞᱮᱠᱟᱭ ᱥᱩᱫᱷᱟᱹᱣ ᱤᱫᱤ ᱠᱟᱱᱟ᱾ ᱥᱩᱠᱨᱤ ᱦᱚᱯᱚᱱ, ᱦᱟᱭ ᱨᱮ, ᱦᱟᱭ ᱨᱮ᱾ ᱚᱨ ᱠᱟᱛᱮ ᱥᱟᱵᱩᱱ ᱛᱮ ᱦᱟᱛᱞᱟ ᱠᱚᱨᱮ, ᱦᱟᱛᱞᱟ ᱠᱚᱨᱮ᱾ ᱦᱟᱛᱞᱟ ᱵᱟᱯᱮ ᱤᱥᱠᱤᱨ ᱮᱫᱟ, ᱦᱟᱛᱞᱟ, ᱦᱟᱛᱞᱟ᱾ ᱚᱪᱚᱜᱚᱜ ᱢᱮ, ᱫᱟᱜ᱾